ᱦᱮᱞᱳ ᱫᱳᱥᱛᱳ, ᱪᱚᱞᱚ ᱛᱚᱵᱮ ᱱᱤᱛᱚᱜ ᱫᱚᱵᱚᱱ ᱪᱟᱞᱟᱣ ᱞᱮᱱ ᱜᱮ, ᱟᱵᱚᱨᱮᱱ ᱢᱟᱨᱟᱝ ᱢᱟᱨᱟᱝ ᱤᱭᱩᱴᱩᱵᱟᱨ ᱟᱨ ᱟᱵᱚᱨᱮᱱ ᱥᱤᱝᱜᱟᱨ ᱠᱚ ᱦᱮᱡ ᱠᱟᱱᱟ, ᱩᱱᱠᱩ ᱛᱩᱞᱩᱡ ᱵᱚᱱ ᱧᱟᱯᱟᱢ ᱞᱮᱱ ᱜᱮ᱾ ᱛᱚ ᱵᱟᱝ ᱫᱮᱨᱤ ᱠᱟᱛᱮ ᱪᱚᱞᱚ ᱛᱚᱵᱚᱱ ᱮᱛᱚᱦᱚᱵ ᱠᱟᱜ ᱜᱮ᱾ ᱟᱨ ᱡᱩᱫᱤ ᱡᱟᱦᱟᱸᱭ ᱠᱚᱯᱮ ᱱᱟᱣᱟ ᱜᱮᱭᱟ, ᱪᱮᱱᱮᱞ ᱥᱟᱵᱥᱠᱨᱟᱭᱤᱵ ᱯᱮ, ᱵᱷᱤᱰᱤᱭᱳ ᱥᱮᱭᱟᱨ ᱯᱮ ᱟᱨ ᱚᱱᱟ ᱦᱮᱸᱫᱮ ᱜᱷᱟᱹᱴᱤ ᱦᱚᱸ ᱴᱷᱟᱹᱲᱩᱝ ᱛᱟᱵᱚᱱ ᱯᱮ, ᱞᱟᱭᱤᱠ ᱯᱮ ᱟᱨ ᱥᱮᱭᱟᱨ ᱯᱮ ᱟᱨ ᱡᱟᱦᱟᱱᱟᱜ ᱠᱚᱢᱮᱱᱴ ᱛᱟᱵᱚᱱ ᱯᱮ᱾ ᱛᱚ ᱜᱟᱭᱥ, ᱧᱮᱞ ᱫᱟᱲᱮᱭᱟᱜ ᱠᱟᱱᱟ ᱵᱚᱱ ᱛᱮᱦᱮᱧ ᱟᱵᱚᱨᱮᱱ ᱫᱟᱫᱟ ᱧᱟᱯᱟᱢ ᱦᱩᱭ ᱠᱟᱱᱟ, ᱜᱳᱞᱟᱯᱥᱚᱱ ᱦᱮᱢᱵᱨᱚᱢ᱾ ᱛᱚ ᱡᱟᱦᱟᱸᱭ ᱯᱟᱥᱮᱡ ᱱᱩᱭᱟᱜ ᱵᱷᱤᱰᱤᱭᱳ ᱦᱚᱸᱯᱮ ᱧᱮᱞ ᱠᱟᱜ ᱜᱮᱭᱟ᱾ ᱛᱚ ᱱᱟᱥᱮᱱᱟᱜ ᱵᱚᱱ ᱠᱩᱞᱤᱭᱟ ᱪᱮᱫ ᱞᱮᱠᱟ ᱱᱚᱰᱮ ᱦᱮᱡ ᱠᱟᱛᱮ ᱟᱹᱭᱠᱟᱹᱣ ᱫᱟ᱾ ᱛᱚ ᱫᱟ, ᱢᱟᱥᱮ ᱞᱟᱹᱭ ᱢᱮ ᱟᱢ ᱜᱮ᱾ ᱦᱮᱸ, ᱥᱟᱱᱟᱢ ᱠᱚᱜᱮ ᱢᱟᱲᱟᱝ ᱨᱮ ᱡᱚᱦᱟᱨ᱾ ᱟᱨ ᱛᱚᱵᱮ ᱛᱮᱦᱮᱧ ᱱᱚᱰᱮ ᱦᱮᱡ ᱠᱟᱛᱮ, ᱟᱨ ᱱᱚᱣᱟ ᱫᱚ ᱪᱤᱨᱟᱝ ᱰᱤᱥᱴᱨᱤᱠᱴ ᱨᱮ ᱵᱟᱞᱟᱯᱟᱲᱟ ᱟᱛᱳ ᱨᱮ ᱦᱩᱭᱩᱜ ᱠᱟᱱᱟ᱾ ᱟᱫᱚ ᱱᱚᱰᱮ ᱦᱮᱡ ᱠᱟᱛᱮ ᱴᱷᱤᱠ ᱟᱹᱰᱤ ᱢᱚᱡᱽ ᱜᱮ ᱵᱩᱡᱷᱟᱹᱣ ᱮᱱᱟ, ᱪᱮᱫᱟᱜ ᱪᱚᱝ ᱛᱮᱦᱮᱧᱟᱜ ᱫᱚ ᱦᱩᱭᱩᱜ ᱠᱟᱱᱟ ᱴᱨᱟᱭᱮᱱᱤᱭᱟᱞ ᱠᱚᱱᱯᱷᱟᱨᱮᱱᱥ ᱟᱥᱩ ᱨᱮᱱᱟᱜ ᱟᱨ ᱯᱷᱟᱥᱴ ᱣᱤᱢᱮᱱ ᱟᱥᱩ ᱮᱥᱳᱥᱤᱭᱮᱥᱚᱱ ᱨᱮᱱᱟᱜ ᱚᱱᱟ ᱯᱷᱟᱥᱴ ᱠᱚᱱᱯᱷᱟᱨᱮᱱᱥ ᱠᱟᱱᱟ᱾ ᱟᱨᱦᱚᱸ ᱚᱱᱟ ᱥᱟᱶᱛᱮ ᱛᱮᱦᱮᱧ ᱫᱚ ᱦᱩᱭᱩᱜ ᱠᱟᱱᱟ ᱪᱮᱫ ᱞᱮᱠᱟ ᱥᱚᱨᱦᱟᱭ ᱦᱟᱸᱜ ᱦᱤᱡᱩᱜ ᱠᱟᱱᱟ, ᱚᱱᱟ ᱫᱚ ᱣᱮᱞᱠᱟᱢ, ᱚᱱᱟᱛᱮ ᱥᱚᱨᱦᱟᱭ ᱟᱛᱟᱝ ᱫᱟᱨᱟᱢ ᱨᱮᱱᱟᱜ ᱱᱚᱣᱟ ᱯᱨᱳᱜᱨᱟᱢ ᱦᱩᱭᱩᱜ ᱠᱟᱱᱟ᱾ ᱟᱫᱚ ᱱᱚᱰᱮ ᱦᱮᱡ ᱠᱟᱛᱮ ᱟᱭᱢᱟ ᱦᱚᱲᱤᱧ ᱧᱮᱞ ᱠᱮᱫ ᱠᱚᱣᱟ ᱡᱮ ᱰᱤᱯᱷᱟᱨᱮᱱᱴ ᱰᱤᱯᱷᱟᱨᱮᱱᱴ ᱟᱹᱰᱤ ᱢᱚᱡᱽ ᱢᱚᱡᱽ ᱠᱚ ᱞᱟᱫᱮ ᱟᱹᱜᱩ ᱟᱠᱟᱫᱟ᱾ ᱟᱫᱚ ᱟᱞᱮ ᱜᱮ ᱟᱹᱰᱤ ᱡᱩᱫᱟᱹ ᱞᱮ ᱞᱟᱫᱮ ᱟᱹᱜᱩ ᱟᱠᱟᱫᱟ ᱠᱚᱲᱟ ᱦᱚᱲ, ᱟᱫᱚ ᱥᱟᱡᱟ ᱡᱟᱹᱱᱤᱡ ᱢᱩᱥᱞᱟᱹ ᱞᱮᱠᱟ ᱧᱮᱞᱚᱜ ᱠᱟᱱᱟ, ᱠᱤᱱᱛᱩ ᱠᱩᱲᱤ ᱠᱚᱫᱚ ᱡᱟᱹᱥᱛᱤ ᱧᱮᱞᱛᱮ ᱟᱹᱰᱤ ᱢᱚᱡᱽ ᱤᱧ ᱟᱹᱭᱠᱟᱹᱣ ᱮᱫᱟ, ᱪᱮᱫᱟᱜ ᱪᱚᱝ ᱰᱤᱯᱷᱟᱨᱮᱱᱴ ᱠᱟᱞᱟᱨ ᱞᱩᱝᱜᱤ ᱯᱟᱹᱧᱪᱤ ᱠᱚ ᱵᱟᱸᱫᱮ ᱟᱹᱜᱩ ᱟᱠᱟᱫᱟ᱾ ᱟᱨ ᱫᱟᱭᱟ ᱠᱟᱛᱮ ᱱᱩᱭ ᱵᱚᱭᱦᱟᱣᱟᱜ ᱪᱮᱱᱮᱞ ᱥᱟᱵᱥᱠᱨᱟᱭᱤᱵ ᱛᱟᱵᱚᱱ ᱯᱮ, ᱟᱨ ᱪᱮᱫ ᱞᱮᱠᱟ ᱟᱯᱮ ᱤᱧ ᱫᱩᱞᱟᱹᱲ ᱯᱮ ᱮᱢ ᱠᱟᱣᱫᱤᱧ, ᱚᱱᱠᱟ ᱫᱩᱞᱟᱹᱲ ᱱᱩᱭ ᱦᱚᱸᱭ ᱮᱢᱟᱭ ᱛᱟᱵᱚᱱ ᱯᱮ᱾ ᱛᱚᱵᱮ ᱢᱟ ᱡᱚᱛᱚ ᱠᱚ ᱡᱚᱦᱟᱨ᱾ ᱡᱚᱦᱟᱨ᱾ ᱧᱮᱞ ᱫᱟᱲᱮᱭᱟᱠᱤᱱ ᱠᱟᱱᱟ ᱵᱚᱱ, ᱱᱩᱠᱤᱱ ᱫᱚ ᱵᱚᱭᱦᱟ ᱠᱟᱱᱟ ᱠᱤᱱ᱾ ᱛᱚ ᱜᱟᱭᱥ, ᱛᱮᱦᱮᱧ ᱱᱚᱰᱮ ᱵᱚᱱ ᱧᱟᱯᱟᱢ ᱠᱟᱱᱟ ᱱᱚᱜᱼᱚᱭ ᱟᱵᱚᱨᱮᱱ ᱵᱚᱭᱦᱟ ᱥᱩᱞᱩᱡ᱾ ᱟᱫᱚ ᱵᱚᱱ ᱠᱩᱞᱤᱭᱟ ᱪᱮᱫ ᱞᱮᱠᱟ ᱟᱹᱭᱠᱟᱹᱜ ᱠᱟᱱᱟ ᱱᱚᱰᱮᱱᱟᱜ, ᱞᱟᱹᱭ ᱛᱟᱵᱚᱱ ᱢᱮ᱾ ᱦᱮᱸ, ᱱᱚᱰᱮ ᱟᱹᱰᱤ ᱵᱮᱥ ᱜᱮ ᱵᱩᱡᱷᱟᱹᱜ ᱠᱟᱱᱟ᱾ ᱛᱮᱦᱮᱧ ᱢᱚᱴᱟᱢᱩᱴᱤ 3ᱴᱟ ᱜᱟᱱ ᱠᱷᱚᱱ ᱡᱟᱹᱥᱛᱤ ᱧᱚᱜ ᱦᱚᱲ ᱠᱚ ᱪᱟᱵᱟᱣ ᱠᱟᱱᱟ᱾ ᱟᱵᱚ ᱦᱟᱲᱟᱢ ᱵᱩᱰᱷᱤ ᱠᱚ ᱠᱚᱢ ᱜᱮᱭᱟ, ᱠᱚᱲᱟ ᱠᱩᱲᱤ ᱠᱚ ᱰᱷᱮᱨᱟ᱾ ᱟᱫᱚ ᱥᱤᱝᱜᱟᱨ ᱦᱚᱸᱠᱚ ᱦᱮᱡ ᱠᱟᱱ ᱛᱟᱵᱚᱱᱟ ᱵᱚᱞᱮ ᱡᱷᱟᱲᱠᱷᱚᱸᱰ ᱠᱷᱚᱱ᱾ ᱟᱨ ᱟᱹᱰᱤ ᱵᱮᱥ ᱜᱮ ᱵᱩᱡᱷᱟᱹᱜ ᱠᱟᱱᱟ, ᱨᱟᱹᱥᱠᱟᱹ ᱜᱮ ᱵᱩᱡᱷᱟᱹᱜ ᱠᱟᱱᱟ᱾ ᱦᱚᱲ ᱠᱚ ᱫᱟᱬᱟ ᱵᱟᱲᱟᱭ ᱠᱟᱱᱟ, ᱛᱟᱭᱚᱢ ᱛᱮ ᱩᱱᱠᱩ ᱦᱚᱲ ᱠᱚ ᱦᱤᱡᱩᱜ ᱠᱟᱱᱟ᱾ ᱦᱮᱡ ᱠᱟᱱᱟᱞᱮ᱾ ᱪᱮᱫ ᱞᱟᱹᱭᱟ? ᱦᱮᱸ? ᱛᱚ ᱛᱮᱦᱮᱧ ᱵᱚᱱ ᱧᱟᱯᱟᱢ ᱠᱟᱱᱟ ᱫᱟᱫᱟ ᱛᱟᱠᱚ ᱛᱩᱞᱩᱡ, ᱛᱚ ᱵᱚᱱ ᱠᱩᱞᱤ ᱠᱚᱣᱟ ᱪᱮᱫ ᱞᱮᱠᱟ ᱟᱹᱭᱠᱟᱹᱜ ᱠᱟᱱᱟ᱾ ᱮᱠᱫᱚᱢ ᱢᱚᱡᱽ ᱟᱹᱭᱠᱟᱹᱜ ᱠᱟᱱᱟ᱾ ᱛᱟᱨ ᱢᱟᱱᱮ ᱚᱠᱚᱭᱴᱟᱜ ᱢᱚᱧᱡᱩ ᱟᱨ ᱡᱮ ᱥᱴᱤᱯᱷᱟᱱ ᱫᱟ, ᱨᱚᱛᱚᱱ ᱫᱟ, ᱨᱟᱛᱤᱱ ᱫᱟ, ᱛᱚ ᱩᱱᱠᱤᱱ ᱵᱟᱹᱠᱤᱱ ᱢᱚᱡᱽ ᱠᱟᱱ ᱛᱟᱦᱮᱸ, ᱟᱹᱰᱤ ᱮᱠᱥᱟᱭᱴᱮᱰ ᱞᱮ ᱟᱹᱭᱠᱟᱹᱣ ᱫᱟ᱾ ᱮᱠᱫᱚᱢ ᱢᱟᱱᱮ ᱟᱞᱮ ᱮᱠᱫᱚᱢ ᱥᱚᱜᱚᱭ ᱨᱮᱜᱮ ᱢᱮᱱᱟᱜ ᱞᱮᱭᱟ᱾ ᱟᱨ ᱠᱩᱲᱤ ᱫᱚ ᱟᱞᱮ ᱫᱚ ᱴᱮᱱᱥᱚᱱ ᱵᱟᱹᱱᱩᱜᱼᱟ᱾ ᱧᱟᱯᱟᱢ ᱠᱟᱱᱟ ᱵᱚᱱ ᱦᱟᱸᱜ᱾ ᱳᱠᱮ, ᱳᱠᱮ, ᱳᱠᱮ᱾ ᱳᱭ ᱵᱤᱴᱤ, ᱳᱭ ᱵᱤᱴᱤ, ᱳᱭ, ᱧᱟᱢ ᱠᱟᱜ ᱠᱚᱣᱟ ᱵᱚᱱ᱾ ᱢᱟᱭᱟ, ᱞᱟᱹᱭ ᱫᱚ ᱱᱩᱭ ᱪᱮᱫ ᱞᱮᱠᱟ? ᱪᱮᱫ ᱤᱧ ᱞᱟᱹᱭᱟ? ᱟᱨ ᱱᱩᱭ ᱵᱚᱱ ᱧᱟᱢ ᱠᱮᱫᱮᱭᱟ᱾ लाइक करो और सब्सक्राइब करो। ᱟᱭᱢᱟ ᱫᱤᱱ ᱵᱟᱫ ᱨᱮ ᱠᱩᱲᱤ ᱛᱩᱞᱩᱡ ᱧᱟᱯᱟᱢ ᱦᱩᱭ ᱠᱟᱱᱟ᱾ ᱛᱚ ᱞᱟᱹᱭ ᱛᱟᱵᱚᱱ ᱯᱮ, ᱪᱮᱫ ᱞᱮᱠᱟ ᱯᱮ ᱟᱹᱭᱠᱟᱹᱣ ᱫᱟ? ᱧᱮᱞ ᱫᱟᱲᱮᱭᱟᱜ ᱠᱟᱱᱟ ᱵᱚᱱ᱾ ᱞᱟᱹᱭ ᱛᱟᱵᱚᱱ ᱯᱮ, ᱜᱟᱹᱫᱟᱹᱭ ᱞᱟᱡᱟᱣ ᱮᱱᱟᱭ ᱵᱚᱞᱮ᱾ ᱵᱟᱹᱵᱩ ᱧᱮᱞ ᱠᱮᱫᱮ᱾ ᱛᱚ ᱛᱮᱦᱮᱧ ᱵᱚᱱ ᱧᱟᱯᱟᱢ ᱠᱟᱜ ᱠᱚᱣᱟ ᱱᱩᱠᱩ ᱠᱩᱲᱤ ᱠᱚ᱾ ᱛᱚ ᱩᱱᱠᱩ ᱞᱮᱠᱟ ᱚᱠᱟ ᱨᱮᱱ ᱠᱟᱱᱟ ᱠᱚ? ᱵᱤᱴᱤ, ᱚᱠᱟ ᱨᱮᱱ ᱠᱟᱱᱟ ᱯᱮ? ᱞᱟᱹᱭ ᱛᱟᱵᱚᱱ ᱯᱮ᱾ ᱞᱟᱡᱟᱜ ᱠᱟᱱᱟ ᱠᱚ, ᱞᱟᱡᱟᱜ ᱠᱟᱱᱟ ᱠᱚ᱾ ᱚᱠᱚᱭ ᱫᱚ ᱪᱟᱞᱟᱣ ᱯᱟᱨᱚᱢᱮᱱ ᱯᱨᱮᱥᱤᱰᱮᱱᱴ ᱱᱮᱛᱟ ᱥᱚᱵᱷᱟ ᱪᱮᱛᱟᱱ ᱵᱟᱹᱭᱥᱤ ᱨᱮᱱ ᱵᱷᱟᱭᱤᱥ ᱯᱨᱮᱥᱤᱰᱮᱱᱴ ᱯᱟᱞᱴᱚᱱ ᱢᱟᱨᱰᱤ ᱵᱟᱹᱵᱩ, ᱚᱱᱟ ᱥᱟᱶ ᱛᱮᱦᱮᱧ ᱵᱚᱱ ᱧᱟᱢ ᱠᱟᱜ ᱠᱚᱣᱟ, ᱠᱩᱞᱤ ᱠᱚᱣᱟ ᱪᱮᱫ ᱞᱮᱠᱟ ᱠᱚ ᱟᱹᱭᱠᱟᱹᱣ ᱫᱟ᱾ ᱢᱟ ᱞᱟᱹᱭ ᱛᱟᱵᱚᱱ ᱯᱮ᱾ ᱚᱱᱟ ᱠᱚ ᱞᱟᱹᱭ ᱵᱚᱞᱮ ᱟᱹᱰᱤ ᱨᱟᱹᱥᱠᱟᱹ ᱯᱟᱥᱮᱡ ᱢᱮᱱᱟᱜ ᱠᱚᱣᱟ᱾ ᱦᱤᱨᱳ, ᱱᱟ ᱞᱟᱹᱭ ᱵᱚᱱᱟ᱾ ᱢᱟᱥᱮ ᱞᱟᱹᱭ ᱛᱟᱵᱚᱱ ᱢᱮ᱾ ᱰᱟᱱᱥᱟᱨ ᱠᱟᱱ ᱛᱟᱵᱚᱱᱟᱭ ᱵᱚᱞᱮ᱾ ᱢᱟ ᱞᱟᱹᱭ ᱛᱟᱵᱚᱱ ᱢᱮ, ᱞᱟᱹᱭ ᱛᱟᱵᱚᱱ ᱢᱮ᱾ ᱟᱵᱚᱨᱮᱱ ᱞᱟᱹᱴᱩ ᱤᱭᱩᱴᱩᱵᱟᱨ ᱢᱮᱱᱟᱭᱟ᱾ ᱛᱚ ᱵᱚᱱ ᱠᱩᱞᱤᱭᱟ ᱪᱮᱫ ᱞᱮᱠᱟ ᱟᱹᱭᱠᱟᱹᱣ ᱫᱟ ᱵᱚᱞᱮ᱾ ᱢᱟᱥᱮ ᱞᱟᱹᱭ ᱛᱟᱵᱚᱱ ᱢᱮ᱾ ᱡᱚᱦᱟᱨ᱾ ᱛᱚ ᱢᱟᱲᱟᱝ ᱨᱮ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱥᱮᱫ ᱠᱷᱚᱱ ᱡᱚᱦᱟᱨ ᱤᱧ ᱮᱢᱟᱵᱚᱱ ᱠᱟᱱᱟ᱾ ᱛᱮᱦᱮᱧ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱪᱤᱨᱟᱝ ᱡᱮᱞᱟ ᱵᱟᱹᱭᱥᱤᱭᱟᱜ ᱛᱮᱥᱟᱨᱟᱜ ᱵᱟᱹᱪᱷᱨᱤ ᱥᱚᱵᱷᱟ ᱟᱨ ᱥᱚᱸᱜᱮᱛᱮ ᱜᱚᱜᱚ ᱠᱚᱣᱟᱜ ᱯᱟᱹᱦᱤᱞᱟᱜ ᱵᱟᱹᱪᱷᱨᱤ ᱥᱚᱵᱷᱟ ᱢᱤᱫ ᱡᱚᱢ ᱛᱮ ᱛᱮᱦᱮᱧ ᱢᱟᱱᱟᱣ ᱦᱩᱭᱱᱟ᱾ ᱛᱚ ᱥᱟᱹᱨᱤᱜᱮ ᱛᱮᱦᱮᱧ ᱟᱞᱮ ᱨᱟᱹᱥᱠᱟᱹ ᱵᱩᱡᱷᱟᱹᱜ ᱠᱟᱱᱟ᱾ ᱢᱤᱫ ᱡᱚᱢ ᱛᱮ ᱱᱚᱣᱟ ᱯᱨᱳᱜᱨᱟᱢ ᱞᱮ ᱢᱟᱱᱟᱣ ᱠᱮᱫ ᱤᱭᱟᱹᱛᱮ᱾ ᱛᱚ ᱛᱮᱦᱮᱧ ᱱᱚᱣᱟ ᱯᱨᱳᱜᱨᱟᱢ ᱨᱮ ᱥᱤᱝᱜᱟᱨ ᱞᱮᱠᱟᱛᱮ ᱢᱮᱱᱟᱭᱟ ᱢᱚᱧᱡᱩ ᱴᱩᱰᱩ, ᱥᱚᱨᱤ, ᱢᱚᱧᱡᱩ ᱢᱩᱨᱢᱩ, ᱥᱴᱤᱯᱷᱟᱱ ᱴᱩᱰᱩ ᱟᱨ ᱨᱟᱛᱤᱱ ᱠᱤᱥᱠᱩ᱾ ᱛᱚ ᱛᱮᱦᱮᱧ ᱱᱩᱭᱟᱜ ᱵᱷᱤᱰᱤᱭᱳ ᱨᱮ ᱛᱟᱦᱮᱱ ᱯᱮ, ᱯᱮ ᱧᱮᱞ ᱫᱟᱲᱮᱭᱟᱜᱼᱟ᱾ ᱛᱮᱦᱮᱧ ᱱᱩᱠᱩ ᱟᱵᱚ ᱛᱟᱞᱟᱨᱮ ᱥᱤᱝᱜᱟᱨ ᱠᱚ ᱢᱮᱱᱟᱜ ᱠᱚᱣᱟ᱾ ᱛᱚ ᱱᱚᱣᱟ ᱜᱮ ᱟᱨ ᱢᱤᱫᱴᱮᱱ ᱱᱮᱦᱚᱨ ᱛᱟᱦᱮᱱ ᱠᱟᱱᱟ, ᱚᱠᱚᱭ ᱠᱚ ᱵᱚᱭᱦᱟᱣᱟᱜ ᱭᱩᱴᱩᱵ ᱪᱮᱱᱮᱞ ᱫᱟᱭᱟ ᱠᱟᱛᱮ ᱞᱟᱭᱤᱠ, ᱥᱮᱭᱟᱨ ᱟᱨ ᱥᱟᱵᱥᱠᱨᱟᱭᱤᱵ ᱛᱟᱭ ᱯᱮ᱾ ᱱᱚᱣᱟ ᱜᱮ ᱤᱧ ᱥᱮᱫ ᱠᱷᱚᱱ ᱱᱮᱦᱚᱨ ᱛᱟᱦᱮᱱ ᱠᱟᱱᱟ᱾ ᱧᱮᱞ ᱫᱟᱲᱮᱭᱟᱠᱚ ᱠᱟᱱᱟ ᱵᱚᱱ, ᱛᱷᱚᱲᱟ ᱫᱩᱠ ᱨᱮ ᱢᱮᱱᱟᱜ ᱠᱚᱣᱟ ᱵᱚᱞᱮ᱾ ᱥᱤᱝᱜᱟᱨ ᱵᱟᱭ ᱠᱟᱛᱮ ᱦᱮᱡ ᱠᱟᱱᱟ᱾ ᱠᱩᱞᱤ ᱠᱚᱣᱟ ᱵᱚᱱ ᱚᱠᱟ ᱨᱮᱱ ᱠᱟᱱᱟ ᱠᱚ᱾ ᱟᱨ ᱢᱤᱫᱴᱤᱡ ᱠᱚᱭᱚᱜ ᱢᱮ, ᱮᱛᱚᱦᱚᱵ ᱢᱮ᱾ ᱦᱮᱡ ᱢᱟ, ᱠᱚᱭᱚᱜ ᱢᱮ᱾ ᱵᱷᱚᱨᱟᱣ ᱤᱫᱤ ᱠᱟᱱᱟ᱾ ᱟᱨ ᱧᱮᱞ ᱫᱟᱲᱮᱭᱟᱠᱚ ᱠᱟᱱᱟ᱾ ᱵᱚᱞᱮ ᱠᱚ ᱞᱟᱡᱟᱜ ᱠᱟᱱᱟ ᱠᱚ ᱵᱚᱞᱮ, ᱵᱟᱠᱚ ᱞᱟᱹᱭᱟ, ᱵᱟᱠᱚ ᱞᱟᱹᱭᱟ᱾ ᱢᱟ, ᱵᱤᱴᱤ ᱨᱚᱲ ᱢᱮ, ᱵᱤᱴᱤ ᱨᱚᱲ ᱢᱮ, ᱞᱟᱡᱟᱜ ᱠᱟᱱᱟ ᱵᱚᱞᱮ, ᱞᱟᱡᱟᱜ ᱠᱟᱱᱟ᱾ ᱵᱷᱟᱭ, ᱠᱩᱲᱤ ᱧᱚᱜ ᱠᱟᱱᱟ᱾ ᱟᱞᱮ ᱨᱮᱱ ᱵᱟᱹᱦᱩ ᱠᱩᱲᱤ ᱠᱟᱱᱟᱭ, ᱵᱟᱹᱦᱩ ᱠᱩᱲᱤ ᱵᱟᱭ ᱨᱚᱲᱟ᱾ ᱤᱧ ᱧᱟᱢ ᱠᱮᱫᱮᱭᱟ, ᱠᱚᱭᱚᱜ ᱢᱮ, ᱠᱚᱭᱚᱜ ᱢᱮ᱾ ᱠᱩᱲᱤ ᱵᱟᱹᱠᱤᱱ ᱨᱚᱲ ᱮᱫᱟ ᱵᱚᱞᱮ, ᱞᱟᱡᱟᱜ ᱠᱟᱱᱟ ᱠᱤᱱ ᱵᱚᱞᱮ, ᱞᱟᱡᱟᱜ ᱵᱚᱞᱮ, ᱧᱮᱞᱮ ᱠᱟᱱᱟ ᱯᱮ, ᱞᱟᱡᱟᱜ ᱠᱟᱱᱟ, ᱞᱟᱡᱟᱜ ᱠᱟᱱᱟᱭ᱾ ᱞᱟᱡᱟᱜ ᱠᱟᱱᱟ ᱠᱚ, ᱞᱟᱡᱟᱜ ᱠᱟᱱᱟ ᱠᱚ᱾ ᱮᱜᱮᱨ ᱠᱟᱱᱟᱭ, ᱮᱜᱮᱨ ᱠᱟᱱᱟᱭ, ᱫᱟᱹᱲ ᱠᱮᱫᱟᱭ, ᱫᱟᱹᱲ ᱠᱮᱫᱟᱭ᱾ ᱢᱚᱡᱽ ᱢᱚᱡᱽ ᱠᱩᱲᱤ, ᱟᱞᱮ ᱥᱮᱫ ᱦᱤᱡᱩᱜ ᱯᱮ᱾ ᱫᱟᱹᱲ ᱠᱮᱫᱟ ᱠᱚ ᱭᱟ᱾ ᱚᱠᱟ ᱠᱷᱚᱱ ᱵᱚᱱ ᱜᱟᱛᱮ, ᱚᱠᱟ ᱵᱚᱱ ᱠᱩᱞᱤ ᱠᱚᱣᱟ ᱪᱮᱫ ᱞᱮᱠᱟ ᱠᱚ ᱫᱟ? ᱦᱳᱭ, ᱯᱟᱨᱴᱱᱟᱨ ᱞᱟᱹᱭ ᱯᱮᱭᱟ᱾ ᱪᱮᱫ ᱞᱮᱠᱟ? ᱢᱚᱡᱽ ᱵᱟᱲᱟ ᱜᱮ? ᱟᱵᱚᱨᱮᱱ ᱢᱟᱨᱮ ᱦᱤᱨᱳ ᱵᱚᱱ ᱧᱟᱢ ᱠᱮᱫᱮᱭᱟ᱾ ᱧᱮᱞ ᱫᱟᱲᱮᱭᱟᱭ ᱵᱚᱱ᱾ ᱮᱠᱫᱚᱢ᱾ ᱵᱩᱲᱤᱭᱟ, ᱵᱷᱟᱞᱚ᱾ ᱵᱟᱹᱦᱩ ᱠᱩᱲᱤ᱾ ᱵᱟᱭ ᱨᱚᱲᱟ᱾ ᱥᱟᱭ ᱥᱟᱭ ᱡᱚᱦᱟᱨ ᱪᱟᱞ ᱟᱹᱠᱤᱱ ᱠᱟᱱᱟ᱾ ᱟᱨᱦᱚᱸ ᱱᱤᱭᱟᱹ ᱚᱠᱛᱮ ᱨᱮ ᱟᱵᱚᱨᱮᱱ ᱯᱷᱤᱢᱮᱞ ᱥᱤᱝᱜᱟᱨ ᱢᱮᱱᱟᱭ ᱛᱟᱵᱚᱱᱟ ᱢᱚᱧᱡᱩ ᱢᱩᱨᱢᱩ, ᱩᱱᱤᱭᱟᱜ ᱥᱮᱨᱮᱧ ᱦᱟᱸᱜ ᱛᱟᱭᱚᱢ ᱧᱚᱜ ᱛᱮᱵᱚᱱ ᱟᱸᱡᱚᱢᱟ᱾ ᱩᱱᱤᱭᱟᱜ ᱥᱮᱨᱮᱧ ᱦᱟᱸᱜ ᱛᱟᱭᱚᱢ ᱧᱚᱜ ᱛᱮᱵᱚᱱ ᱟᱸᱡᱚᱢᱟ᱾ ᱢᱤᱫ ᱜᱷᱟᱹᱲᱤᱡ ᱵᱚᱱ ᱡᱤᱨᱟᱹᱣ᱾ ᱵᱚᱞᱮ ᱱᱩᱠᱩ ᱫᱚ ᱞᱟᱸᱜᱟᱭ ᱱᱟᱠᱚ᱾ ᱮᱱᱮᱡ ᱞᱟᱸᱜᱟᱭ᱾ ᱟᱹᱰᱤ ᱵᱷᱤᱲ ᱞᱟᱜᱟᱣ ᱠᱟᱱᱟ ᱵᱚᱞᱮ᱾ ᱯᱩᱨᱟ ᱵᱷᱤᱲ ᱞᱟᱜᱟᱣ ᱠᱟᱱᱟ ᱵᱚᱞᱮ᱾ ᱵᱷᱤᱰᱤᱭᱳ ᱧᱮᱞ ᱛᱟᱵᱚᱱ ᱯᱮ, ᱯᱩᱨᱟ ᱢᱟᱡᱟ ᱟᱹᱭᱠᱟᱹᱜᱼᱟ᱾ ᱵᱟᱠᱚ ᱮᱱᱮᱡ ᱵᱟᱲᱟ ᱞᱮᱱ ᱛᱟᱞᱮᱭᱟ ᱵᱚᱞᱮ ᱱᱩᱠᱩ ᱠᱚᱫᱚ᱾ ᱵᱟᱠᱚ ᱮᱱᱮᱡ ᱵᱟᱲᱟ ᱞᱮᱱ ᱛᱟᱞᱮᱭᱟ ᱵᱚᱞᱮ, ᱟᱹᱰᱤ ᱫᱩᱠ ᱠᱚ ᱠᱚᱭ ᱵᱟᱲᱟ ᱠᱟᱫᱟ᱾ ᱟᱹᱰᱤ ᱫᱟᱭᱟ ᱵᱚᱞᱮ᱾ ᱯᱩᱨᱟ ᱵᱚᱞᱮ ᱯᱷᱳᱱ ᱨᱮ ᱱᱩᱭ ᱫᱚ ᱵᱤᱥᱴᱚ ᱜᱮ ᱛᱟᱞᱮᱭᱟᱭ᱾ ᱛᱚ ᱜᱟᱭᱥ, ᱧᱮᱞ ᱫᱟᱲᱮᱭᱟᱜ ᱠᱟᱱᱟ ᱵᱚᱱ, ᱣᱮᱴᱤᱝ ᱨᱮ ᱢᱮᱱᱟᱜ ᱠᱚᱣᱟ ᱱᱩᱠᱩ ᱫᱚ᱾